ᱦᱮᱞᱳ ᱯᱷᱨᱮᱱᱰ, ᱥᱟᱱᱛᱤ ᱵᱞᱚᱜ ᱟᱨ ᱥᱟᱹᱨᱤ ᱠᱷᱟᱡ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱛᱮᱞᱟᱯᱤᱭᱟ ᱦᱟᱹᱠᱩ ᱵᱮᱸᱜᱟᱲ ᱟᱹᱞᱩ ᱵᱚᱲᱤ ᱥᱟᱝ ᱩᱛᱩ ᱠᱟᱛᱮᱧ ᱫᱮᱠᱷᱟᱣ ᱟᱵᱚᱱᱟ᱾ ᱟᱨ ᱱᱩᱠᱩ ᱛᱮᱱᱟᱝ ᱦᱟᱹᱠᱩ, ᱟᱨ ᱦᱟᱹᱠᱩ ᱨᱮ ᱱᱚᱜᱼᱚᱭ ᱥᱟᱥᱟᱝ ᱟᱨ ᱵᱩᱞᱩᱝ ᱤᱧ ᱢᱟᱠᱷᱟᱣ ᱟᱠᱚ ᱠᱟᱱᱟ᱾ ᱢᱟᱠᱷᱟ ᱠᱟᱛᱮ ᱵᱷᱟᱹᱜᱤ ᱴᱷᱤᱠ ᱥᱤᱯᱤᱭᱟᱜ ᱦᱩᱭᱩᱜᱼᱟ ᱟᱨ ᱠᱟᱹᱡ ᱛᱟᱞᱟᱝ ᱥᱚᱠᱚᱡᱟᱜ ᱠᱚ ᱦᱩᱭᱩᱜᱼᱟ᱾ ᱟᱨ ᱱᱩᱠᱩ ᱛᱮᱱᱟᱝ ᱡᱷᱚᱛᱚ ᱦᱟᱹᱠᱩ᱾ ᱟᱨ ᱱᱚᱜᱼᱚᱭ ᱛᱮᱱᱟᱝ ᱠᱚᱸᱰᱷᱟ ᱞᱚᱞᱚᱭᱮᱱᱟ, ᱥᱩᱱᱩᱢ ᱦᱚᱸᱧ ᱫᱩᱞ ᱛᱟᱨᱟ ᱠᱮᱜᱼᱟ᱾ ᱟᱨ ᱥᱩᱱᱩᱢ ᱦᱚᱸ ᱞᱚᱞᱚᱭᱮᱱᱟ, ᱛᱟᱭ ᱢᱤᱫᱴᱟᱝ ᱢᱤᱫᱴᱟᱝ ᱠᱟᱛᱮ ᱦᱟᱹᱠᱩᱧ ᱠᱷᱟᱸᱡᱚ ᱠᱚᱣᱟ᱾ ᱟᱨ ᱱᱩᱠᱩ ᱛᱮᱱᱟᱝ ᱯᱩᱨᱟᱹᱯᱩᱨᱤ ᱤᱧ ᱨᱮᱱ ᱦᱟᱹᱠᱩ ᱠᱚ ᱵᱷᱟᱡᱟ ᱠᱚ ᱦᱩᱭᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱚᱱᱟ ᱥᱟᱶᱛᱮ ᱱᱚᱜᱼᱚᱭ ᱟᱹᱞᱩ ᱦᱚᱸᱧ ᱵᱷᱟᱡᱟ ᱛᱚᱨᱟᱭᱟ ᱚᱱᱟ ᱥᱩᱱᱩᱢ ᱨᱮᱜᱮ, ᱵᱟᱹᱲᱛᱤ ᱥᱩᱱᱩᱢ ᱨᱮᱜᱮ᱾ ᱥᱟᱶᱛᱮ ᱵᱮᱸᱜᱟᱲ᱾ ᱟᱨ ᱵᱮᱸᱜᱟᱲ ᱦᱚᱸ ᱯᱩᱨᱟᱹᱯᱩᱨᱤ ᱵᱷᱟᱡᱟ ᱦᱩᱭᱱᱟ᱾ ᱟᱨ ᱚᱱᱟ ᱵᱟᱹᱲᱛᱤ ᱥᱩᱱᱩᱢ ᱨᱮᱜᱮ ᱵᱚᱲᱤ ᱦᱚᱸᱧ ᱵᱷᱟᱡᱟ ᱛᱚᱨᱟᱭᱟ᱾ ᱵᱚᱲᱤ ᱦᱚᱸ ᱵᱷᱟᱡᱟ ᱦᱩᱭᱱᱟ᱾ ᱥᱩᱱᱩᱢ ᱮᱠᱥᱴᱨᱟ ᱫᱚ ᱵᱟᱹᱧ ᱫᱩᱞᱟ, ᱚᱱᱟ ᱥᱩᱱᱩᱢ ᱨᱮᱜᱮ ᱠᱟᱞᱳ ᱡᱤᱨᱟᱹᱧ ᱯᱷᱚᱲᱚᱱ ᱛᱟᱨᱟᱭᱟ᱾ ᱥᱟᱶᱛᱮ ᱯᱮᱸᱭᱟᱡᱽ ᱨᱤᱫ, ᱵᱟᱨᱭᱟ ᱯᱮᱸᱭᱟᱡᱽ ᱨᱤᱫ᱾ ᱥᱟᱶᱛᱮ ᱟᱫᱟ ᱨᱚᱥᱩᱱ ᱨᱤᱫ ᱟᱨ ᱵᱟᱨᱭᱟ ᱴᱚᱢᱮᱴᱳ ᱨᱤᱫ᱾ ᱚᱱᱟ ᱠᱚ ᱡᱷᱚᱛᱚ ᱜᱷᱟᱱᱴᱟ ᱢᱮᱥᱟ ᱦᱩᱭᱩᱜᱼᱟ ᱵᱷᱟᱹᱜᱤ ᱴᱷᱤᱠ᱾ ᱟᱨ ᱥᱟᱶᱛᱮ ᱱᱚᱜᱼᱚᱭ ᱵᱮᱨᱮᱞ ᱢᱟᱹᱨᱤᱪ 5-6ᱴᱤ ᱨᱤᱫ᱾ ᱛᱮᱦᱮᱧ ᱫᱚ ᱡᱷᱚᱛᱚ ᱜᱤᱧ ᱨᱤᱫ ᱟᱠᱟᱜᱼᱟ᱾ ᱟᱨ ᱱᱚᱜᱼᱚᱭ ᱛᱟᱞᱟᱝ ᱡᱤᱨᱟᱹ ᱨᱤᱫ, ᱢᱟᱱᱮ ᱜᱚᱴᱟ ᱡᱤᱨᱟᱹ ᱨᱤᱫ᱾ ᱛᱚ ᱵᱷᱟᱹᱜᱤ ᱴᱷᱤᱠ ᱠᱚষᱟᱣ ᱦᱩᱭᱩᱜᱼᱟ, ᱡᱟᱦᱟᱸ ᱵᱮᱨᱮᱞ ᱥᱚ ᱡᱤᱱᱤᱥᱴᱟ ᱡᱟᱛᱮ ᱜᱷᱟᱱᱴᱟ ᱛᱮᱜᱮ ᱪᱟᱞᱟᱣ ᱜᱤᱰᱤᱜ ᱢᱟ᱾ ᱚᱱᱟ ᱥᱟᱶᱛᱮ ᱱᱚᱜᱼᱚᱭ 1 ᱪᱟᱢᱚᱪ ᱥᱟᱥᱟᱝ ᱜᱩᱸᱰᱟᱹ ᱟᱨ ᱠᱟᱹᱡ ᱛᱟᱞᱟᱝ ᱫᱟᱜ ᱮᱢ ᱠᱟᱛᱮ ᱯᱩᱨᱟᱹᱯᱩᱨᱤ ᱵᱷᱟᱹᱜᱤ ᱴᱷᱤᱠᱤᱧ ᱠᱚষᱟᱣᱟ, ᱡᱟᱛᱮ ᱵᱮᱨᱮᱞ ᱥᱚᱴᱟᱜ ᱪᱟᱞᱟᱣ ᱜᱤᱰᱤᱜ ᱢᱟ᱾ ᱥᱟᱶᱛᱮ 1 ᱪᱟᱢᱚᱪ ᱵᱩᱞᱩᱝ᱾ ᱟᱨ ᱧᱮᱞ ᱡᱚᱝ ᱞᱟᱹᱜᱤᱫ ᱠᱟᱥᱢᱤᱨᱤ ᱞᱟᱞ ᱜᱩᱸᱰᱟᱹ ᱠᱟᱹᱡ ᱛᱟᱞᱟᱝ ᱤᱧ ᱮᱢ ᱠᱮᱜᱼᱟ᱾ ᱟᱨ ᱤᱱᱟᱹ ᱛᱟᱭᱚᱢ ᱱᱚᱜᱼᱚᱭ ᱛᱟᱞᱟᱝ ᱡᱟᱦᱟᱸ ᱠᱚᱧ ᱵᱷᱟᱡᱟ ᱞᱮᱫ ᱛᱟᱦᱮᱸᱫ, ᱟᱹᱞᱩ, ᱵᱚᱲᱤ ᱟᱨ ᱵᱮᱸᱜᱟᱲ, ᱚᱱᱟ ᱢᱚᱥᱞᱟ ᱨᱮᱜᱮ ᱵᱷᱟᱹᱜᱤ ᱴᱷᱤᱠᱤᱧ ᱠᱚষᱟᱣ ᱛᱟᱨᱟᱭᱟ, ᱡᱟᱛᱮ ᱯᱩᱨᱟᱹᱯᱩᱨᱤ ᱢᱚᱥᱞᱟ ᱱᱚᱣᱟ ᱨᱮᱦᱚᱸ ᱵᱚᱞᱚᱱ ᱢᱟ᱾ ᱛᱚ ᱯᱩᱨᱟᱹᱯᱩᱨᱤ ᱠᱚষᱟ ᱦᱩᱭᱱᱟ, ᱛᱟᱭ ᱫᱟᱜ ᱤᱧ ᱫᱩᱞ ᱠᱮᱜᱼᱟ ᱨᱟᱥᱮ ᱞᱟᱹᱜᱤᱫ ᱛᱮ᱾ ᱛᱚ ᱱᱚᱜᱼᱚᱭ ᱛᱟᱞᱟᱝ ᱨᱟᱥᱮ ᱦᱮᱰᱮᱡ ᱮᱱᱟ, ᱛᱟᱭ ᱢᱤᱫᱴᱟᱝ ᱢᱤᱫᱴᱟᱝ ᱠᱟᱛᱮ ᱟᱫᱚ ᱦᱟᱹᱠᱩ ᱵᱚᱱ ᱠᱷᱟᱸᱡᱚ ᱠᱚᱣᱟ᱾ ᱟᱹᱞᱩ ᱦᱚᱸ ᱤᱥᱤᱱ ᱥᱟᱹᱛ ᱦᱮᱡ ᱜᱚᱫ ᱟᱠᱟᱱᱟ ᱱᱚᱜᱼᱚᱭ ᱛᱟᱞᱟᱝ᱾ ᱛᱚ ᱪᱚᱞᱚ ᱦᱟᱹᱠᱩ ᱵᱚᱱ ᱠᱷᱟᱸᱡᱚ ᱠᱚ ᱞᱮᱜᱮ ᱢᱤᱫᱴᱟᱝ ᱢᱤᱫᱴᱟᱝ ᱠᱟᱛᱮ᱾ ᱯᱩᱨᱟᱹᱯᱩᱨᱤ ᱠᱚ ᱦᱩᱭᱱᱟ, ᱛᱚ ᱵᱷᱟᱹᱜᱤ ᱴᱷᱤᱠ ᱡᱚᱵᱮᱭᱟᱜ ᱦᱩᱭᱩᱜᱼᱟ, ᱡᱟᱛᱮ ᱯᱩᱨᱟᱹᱯᱩᱨᱤ ᱨᱟᱥᱮ ᱨᱮ ᱠᱚ ᱧᱟᱢ ᱢᱟ ᱦᱟᱹᱠᱩ᱾ ᱟᱨ ᱱᱚᱜᱼᱚᱭ ᱛᱟᱞᱟᱝ 10 ᱢᱤᱱᱤᱴ ᱯᱚᱨ ᱱᱚᱜᱼᱚᱭ ᱛᱟᱞᱟᱝ ᱟᱹᱰᱤ ᱴᱷᱤᱠ ᱟᱹᱞᱩ ᱦᱚᱸ ᱤᱥᱤᱱ ᱮᱱᱟ᱾ ᱪᱚᱞᱚ ᱛᱟᱦᱚᱞᱮ ᱵᱚᱱ ᱟᱬᱜᱚ ᱠᱚ ᱞᱮᱜᱮ᱾ ᱟᱨ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱞᱚᱵ ᱜᱮ ᱧᱮᱞᱚᱜ ᱠᱟᱱᱟ᱾ ᱟᱨ ᱱᱚᱝᱠᱟ ᱜᱮ ᱚᱵᱚᱥᱥᱳᱭ ᱟᱹᱰᱤ ᱥᱚᱦᱚᱡ ᱵᱷᱟᱵᱮ ᱩᱛᱩᱭ ᱛᱟᱵᱚᱱ ᱯᱮ ᱟᱹᱞᱩ, ᱵᱚᱲᱤ, ᱵᱮᱸᱜᱟᱲ ᱫᱤᱭᱮ᱾ ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ ᱛᱤᱧ ᱯᱮ ᱤᱧᱟᱹᱜ ᱪᱮᱱᱮᱞ, ᱟᱨ ᱚᱵᱚᱥᱥᱳᱭ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱟᱦᱚᱞᱮ ᱡᱚᱦᱟᱨ᱾